ᱴᱟᱠᱟ ᱯᱚᱭᱥᱟ ᱢᱮᱱᱟᱜ ᱛᱟᱠᱚᱣᱟ, ᱟᱭᱢᱟ ᱦᱚᱲ ᱥᱚᱝᱥᱟᱨ ᱢᱚᱡᱽ ᱜᱮᱛᱟ ᱠᱚᱣᱟ, ᱥᱚ ᱥᱚᱢᱯᱚᱛᱤ ᱢᱮᱱᱟᱜ ᱛᱟᱠᱚᱣᱟ, ᱢᱮᱱᱠᱷᱟᱱ ᱩᱱᱠᱩᱣᱟᱜ ᱦᱟᱛᱟᱝ ᱨᱮ ᱯᱟᱲᱟᱣ ᱞᱟᱹᱜᱤᱫ ᱡᱮ ᱥᱟᱹᱨᱤ ᱜᱮᱠᱚ ᱵᱚᱫᱱᱟᱢ ᱟᱠᱟᱫ ᱵᱚᱱᱟ, ᱥᱟᱹᱨᱤ ᱜᱮᱠᱚ ᱥᱟᱢᱴᱟᱣ ᱟᱠᱟᱫ ᱵᱚᱱᱟ, ᱟᱵᱚᱣᱟᱜ ᱦᱚᱠ ᱟᱹᱭᱫᱟᱹᱨᱤ ᱟᱵᱚᱣᱟᱜ ᱥᱟᱢᱱᱮ ᱨᱮ ᱧᱮᱞᱚᱜ ᱠᱟᱱ ᱨᱮᱦᱚᱸ ᱵᱟᱵᱚᱱ ᱦᱟᱛᱟᱣ ᱫᱟᱲᱮᱭᱟᱜ ᱠᱟᱱᱟ᱾ ᱚᱱᱟ ᱨᱮᱭᱟᱜ ᱟᱹᱠᱤᱞ ᱮᱢᱚᱜ ᱦᱚᱲ ᱵᱟᱹᱱᱩᱜ ᱠᱚᱛᱟ ᱵᱚᱱᱟ, ᱚᱱᱟ ᱨᱮᱭᱟᱜ ᱦᱩᱫᱤᱥ ᱮᱢᱚᱜ ᱦᱚᱲ ᱵᱟᱹᱱᱩᱜ ᱠᱚᱣᱟ᱾ ᱚᱱᱟ ᱫᱚ ᱛᱮᱦᱮᱧ ᱩᱱᱠᱩ ᱜᱚᱜᱚ ᱠᱚ ᱵᱷᱩᱜᱟᱱ ᱜᱮᱭᱟ, ᱩᱱᱠᱩ ᱵᱟᱵᱟ ᱠᱚᱠᱚ ᱵᱷᱩᱜᱟᱱ ᱜᱮᱭᱟ, ᱩᱱᱠᱩ ᱟᱛᱳ ᱠᱚ ᱵᱷᱩᱜᱟᱱ ᱜᱮᱭᱟ᱾ ᱛᱮᱦᱮᱧ ᱚᱠᱚᱭ ᱨᱮᱱ ᱜᱤᱫᱽᱨᱟᱹ ᱫᱚ ᱟᱭ ᱮ ᱵᱤ ᱮ ᱠᱚ ᱯᱟᱲᱦᱟᱣ ᱟᱠᱟᱫ, ᱚᱠᱚᱭ ᱨᱮᱱ ᱜᱤᱫᱽᱨᱟᱹ ᱫᱚ ᱮᱢ ᱮ, ᱮᱢ ᱮ ᱠᱚ ᱯᱟᱲᱦᱟᱣ ᱠᱟᱱ, ᱚᱠᱚᱭ ᱨᱮᱱ ᱜᱤᱫᱽᱨᱟᱹ ᱫᱚᱠᱚ ᱱᱚᱠᱨᱤ ᱪᱟᱹᱠᱨᱤᱭᱮᱫ ᱠᱟᱱ, ᱫᱮᱞᱟ ᱩᱱᱠᱩ ᱱᱚᱠᱨᱤ ᱪᱟᱹᱠᱨᱤ, ᱩᱱᱠᱩ ᱮᱢ ᱮ, ᱮᱢ ᱮ ᱵᱤ ᱮ ᱠᱚ ᱯᱟᱲᱦᱟᱣ ᱟᱠᱟᱫ, ᱩᱱᱠᱩ ᱜᱤᱫᱽᱨᱟᱹ ᱦᱚᱛᱮᱛᱮ ᱟᱵᱚᱣᱟᱜ ᱯᱷᱩᱨᱜᱟᱹᱞ ᱵᱚᱱ ᱟᱹᱜᱩᱭᱟ, ᱟᱵᱚᱣᱟᱜ ᱵᱟᱧᱪᱟᱣ ᱵᱚᱱ ᱟᱹᱜᱩᱭᱟ, ᱟᱵᱚᱣᱟᱜ ᱢᱤᱫᱴᱮᱱ ᱱᱟᱣᱟ ᱰᱟᱦᱟᱨ ᱵᱚᱱ ᱥᱚᱡᱷᱮᱭᱟ᱾ ᱚᱱᱟ ᱠᱷᱟᱹᱛᱤᱨ ᱛᱮ ᱛᱮᱦᱮᱧ ᱛᱤᱱᱟᱹᱜ ᱥᱟᱢᱱᱮ ᱨᱮᱠᱚ ᱫᱩᱲᱩᱵ ᱠᱟᱱ ᱡᱚᱛᱚ ᱜᱤᱫᱽᱨᱟᱹ ᱜᱮ ᱟᱯᱮᱭᱟᱜ ᱰᱤᱲᱢᱤ ᱨᱮᱭᱟᱜ ᱦᱩᱲᱩ ᱟᱹᱠᱷᱨᱤᱧ ᱠᱟᱛᱮ, ᱟᱯᱮ ᱵᱮᱝᱠ ᱮᱠᱟᱣᱩᱱᱴ ᱨᱮᱭᱟᱜ ᱴᱟᱠᱟ ᱡᱚᱢᱟ ᱠᱟᱛᱮ ᱱᱩᱠᱩ ᱜᱤᱫᱽᱨᱟᱹ ᱯᱮ ᱯᱟᱲᱦᱟᱣ ᱦᱚᱪᱚ ᱟᱠᱟᱫ ᱠᱚᱣᱟ᱾ ᱱᱩᱠᱩ ᱜᱤᱫᱽᱨᱟᱹ ᱚᱱᱟ ᱠᱚ ᱮᱦᱥᱟᱥ ᱠᱟᱫᱟ ᱡᱮ ᱤᱧ ᱜᱚᱜᱚ ᱵᱟᱧᱪᱟᱣᱮ ᱦᱩᱭᱩᱜ ᱛᱤᱧᱟᱹ, ᱤᱧ ᱵᱚᱭᱦᱟ ᱵᱟᱧᱪᱟᱣᱮ ᱦᱩᱭᱩᱜ ᱛᱤᱧᱟᱹ, ᱤᱧ ᱵᱟᱵᱟ ᱵᱟᱧᱪᱟᱣᱮ ᱦᱩᱭᱩᱜ ᱛᱤᱧᱟᱹ, ᱟᱨ ᱱᱚᱣᱟ ᱫᱤᱥᱚᱢ ᱨᱮ ᱞᱮᱠ ᱢᱟᱱ ᱡᱟᱹᱛ ᱵᱮᱱᱟᱣ ᱠᱚ ᱦᱩᱭᱩᱜ ᱛᱤᱧᱟᱹ᱾ ᱱᱚᱣᱟ ᱫᱚ ᱛᱮᱦᱮᱧ ᱮᱠᱮᱱ ᱱᱩᱠᱩ ᱠᱚᱲᱟᱣᱟᱜ ᱠᱩᱠᱢᱩ ᱫᱚ ᱵᱟᱝ ᱠᱟᱱᱟ, ᱥᱟᱱᱟᱢ ᱥᱟᱱᱛᱟᱲ ᱯᱟᱹᱴᱷᱩᱣᱟᱹ ᱥᱟᱶᱛᱟ ᱠᱩᱠᱢᱩ ᱫᱚ ᱵᱟᱝ ᱠᱟᱱᱟ᱾ ᱵᱤᱪᱠᱚᱢ ᱫᱚ ᱱᱚᱣᱟ ᱠᱩᱠᱢᱩ ᱫᱚ ᱟᱹᱛᱩ ᱟᱹᱛᱩ ᱤᱫᱤ ᱨᱮᱭᱟᱜ ᱡᱳᱨ ᱢᱮᱱᱟᱜᱼᱟ, ᱴᱤᱦᱟᱹ ᱴᱤᱦᱟᱹ ᱤᱫᱤ ᱨᱮᱭᱟᱜ ᱡᱳᱨ ᱢᱮᱱᱟᱜᱼᱟ, ᱜᱷᱟᱨᱚᱸᱡᱽ ᱜᱷᱟᱨᱚᱸᱡᱽ ᱤᱫᱤ ᱨᱮᱭᱟᱜ ᱡᱳᱨ ᱢᱮᱱᱟᱜᱼᱟ᱾ ᱛᱮᱦᱮᱧ ᱦᱟᱨᱟ ᱨᱟᱠᱟᱵᱚᱜ ᱠᱟᱱ ᱜᱤᱫᱽᱨᱟᱹ ᱠᱷᱚᱱ ᱮᱦᱚᱵ ᱠᱟᱛᱮ ᱜᱚᱡᱚᱜ ᱞᱟᱹᱜᱤᱫ ᱚᱠᱚᱭ ᱯᱟᱨᱠᱚᱢ ᱨᱮ ᱜᱤᱛᱤᱡ ᱠᱟᱱ, ᱩᱱᱤ ᱢᱟᱹᱡᱷᱤ ᱦᱚᱸ, ᱩᱱᱤ ᱵᱟᱵᱟ ᱦᱚᱸ ᱡᱮᱢᱚᱱ ᱮ ᱦᱩᱫᱤᱥ ᱧᱟᱢ ᱡᱮ ᱰᱷᱮᱨ ᱫᱤᱱ ᱥᱤᱵᱟᱹᱲ ᱨᱮᱭᱟᱜ ᱢᱤᱫ ᱥᱤᱵᱟᱹᱲ ᱟᱨ ᱥᱟᱱᱛᱟᱲ ᱠᱚ ᱵᱟᱧᱪᱟᱣ ᱨᱮᱭᱟᱜ ᱰᱟᱦᱟᱨ ᱱᱩᱠᱩ ᱜᱤᱫᱽᱨᱟᱹ ᱠᱚ ᱠᱩᱨᱩᱢᱩᱴᱩ ᱞᱮ ᱠᱟᱱᱟ᱾ ᱱᱩᱠᱩ ᱢᱤᱫᱴᱮᱱ ᱰᱟᱦᱟᱨ ᱠᱚ ᱟᱹᱜᱩ ᱞᱮ ᱠᱟᱱᱟ᱾ ᱡᱟᱹᱨᱩᱲ ᱜᱮ ᱴᱷᱟᱹᱠᱩᱨ ᱡᱤ ᱤᱥᱚᱨ ᱵᱟᱵᱟ ᱚᱱᱟᱭ ᱵᱷᱚᱨᱟᱜᱼᱟ ᱟᱨ ᱟᱞᱮ ᱦᱚᱸ ᱢᱤᱫᱴᱮᱱ ᱢᱩᱠᱛᱚ ᱢᱤᱫᱴᱮᱱ ᱥᱚᱢᱟᱡᱽ ᱦᱩᱭᱩᱜ ᱛᱟᱞᱮᱭᱟ, ᱢᱤᱫᱴᱮᱱ ᱱᱟᱣᱟ ᱯᱷᱮᱨᱟᱣ ᱥᱚᱢᱟᱡᱽ ᱦᱩᱭᱩᱜ ᱛᱟᱞᱮᱭᱟ᱾ ᱟᱞᱮ ᱦᱚᱸ ᱮᱴᱟᱜ ᱡᱟᱹᱛ ᱥᱟᱨ ᱢᱮᱰᱟᱢ ᱠᱚ ᱢᱮᱛᱟ ᱞᱮᱭᱟ, ᱟᱞᱮ ᱦᱚᱸ ᱮᱴᱟᱜ ᱡᱟᱹᱛ ᱛᱮᱦᱮᱧ ᱠᱤᱥᱟᱹᱬ ᱟᱠᱟᱱ ᱡᱟᱹᱛ ᱠᱚ ᱢᱮᱛᱟ ᱞᱮᱭᱟ, ᱟᱹᱠᱤᱞᱟᱱ ᱡᱟᱹᱛ ᱠᱚ ᱢᱮᱛᱟ ᱞᱮᱭᱟ᱾ ᱚᱱᱟ ᱠᱩᱠᱢᱩ ᱛᱮᱦᱮᱧ ᱯᱨᱚᱛᱮᱠᱴᱤ ᱜᱷᱟᱨᱚᱸᱡᱽ ᱨᱮ ᱢᱮᱱᱟᱜᱼᱟ᱾ ᱢᱮᱱᱠᱷᱟᱱ ᱱᱤᱭᱟᱹ ᱚᱠᱛᱮ ᱨᱮ ᱟᱭᱢᱟ ᱦᱚᱲ ᱟᱵᱚ ᱛᱟᱞᱟᱨᱮ ᱦᱮᱡ ᱠᱟᱛᱮ ᱱᱤᱛᱚᱜ ᱛᱮᱦᱮᱧᱟᱜ ᱫᱤᱱ ᱨᱮ ᱚᱠᱟᱴᱟᱜ ᱚᱞᱚᱜ ᱯᱟᱲᱦᱟᱜ ᱨᱮᱭᱟᱜ ᱠᱟᱛᱷᱟ ᱞᱟᱹᱭ ᱡᱟᱹᱨᱩᱲ ᱛᱟᱦᱮᱸ ᱠᱟᱱ, ᱚᱠᱟᱴᱟᱜ ᱜᱩᱞᱟᱢ, ᱚᱠᱟᱴᱟᱜ ᱥᱤᱵᱟᱹᱲ, ᱚᱠᱟ ᱥᱟᱢᱴᱟᱣ ᱦᱚᱪᱚᱜ ᱠᱟᱱ ᱵᱚᱱ, ᱚᱱᱟ ᱠᱷᱚᱱ ᱯᱷᱩᱨᱜᱟᱹᱞᱚᱜ ᱨᱮᱭᱟᱜ ᱠᱟᱛᱷᱟ ᱞᱟᱹᱭ ᱡᱟᱹᱨᱩᱲ ᱛᱟᱦᱮᱸ ᱠᱟᱱ, ᱚᱱᱟ ᱠᱚ ᱵᱟᱝ ᱞᱟᱹᱭ ᱠᱟᱛᱮ ᱛᱮᱦᱮᱧ ᱚᱱᱮ ᱩᱱᱠᱩ ᱦᱚᱲ ᱚᱱᱟ ᱵᱟᱠᱚ ᱟᱴᱠᱟᱨ ᱫᱟᱲᱮᱭᱟᱜ ᱠᱟᱱᱟ ᱡᱮ ᱦᱟᱡᱟᱨ ᱦᱟᱡᱟᱨ ᱵᱤᱜᱷᱟᱹ ᱛᱮ ᱦᱟᱥᱟ ᱛᱟᱦᱮᱱ ᱛᱟᱞᱩᱡ ᱟᱞᱮᱭᱟᱜ ᱦᱟᱥᱟ ᱫᱟᱜ ᱨᱮᱭᱟᱜ ᱫᱚᱨ ᱛᱮ, ᱟᱞᱮᱭᱟᱜ ᱦᱟᱥᱟ ᱥᱤᱢ, ᱟᱞᱮᱭᱟᱜ ᱦᱟᱥᱟ ᱪᱷᱟᱛᱟᱨ, ᱟᱞᱮᱭᱟᱜ ᱦᱟᱥᱟ ᱢᱤᱫ ᱵᱚᱛᱚᱞ ᱦᱟᱺᱰᱤ ᱛᱮ ᱦᱚᱲ ᱠᱚ ᱠᱤᱨᱤᱧ ᱠᱮᱫ ᱛᱟᱞᱮᱭᱟ᱾ ᱚᱱᱟ ᱵᱟᱧᱪᱟᱣ ᱨᱮᱭᱟᱜ ᱞᱟᱹᱜᱤᱫ ᱚᱠᱚᱭ ᱦᱚᱸ ᱠᱩᱠᱢᱩ ᱵᱟᱠᱚ ᱞᱟᱹᱭᱮᱫ ᱠᱟᱱᱟ, ᱚᱠᱚᱭ ᱦᱚᱸ ᱰᱟᱦᱟᱨ ᱵᱟᱠᱚ ᱩᱫᱩᱜ ᱮᱫ ᱠᱟᱱᱟ, ᱟᱨ ᱚᱠᱚᱭ ᱦᱚᱸ ᱵᱟᱠᱚ ᱩᱫᱽᱜᱟᱹᱣᱮᱫ ᱵᱚᱱ ᱠᱟᱱᱟ᱾ ᱵᱤᱪᱠᱚᱢ ᱚᱱᱟ ᱵᱟᱝ ᱠᱟᱛᱮ ᱛᱮᱦᱮᱧ ᱦᱚᱲ ᱪᱮᱫ ᱠᱚ